ᱥᱟᱱᱟᱢ ᱠᱚᱜᱮ ᱟᱹᱞᱤᱧᱟᱜ ᱞᱟᱥᱟᱲᱦᱮᱫ ᱡᱚᱦᱟᱨ᱾ ᱟᱹᱞᱤᱧ ᱜᱮ ᱢᱟᱥᱴᱟᱨ ᱱᱤᱢᱟᱹᱭ ᱠᱤᱥᱠᱩ, life change motivational and speaker᱾ ᱛᱚ ᱜᱟᱛᱮ ᱠᱚ ᱟᱨ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱨᱮᱫᱚ ᱢᱟᱹᱱᱢᱤ ᱡᱤᱵᱚᱱ ᱨᱮᱱᱟᱜ ᱢᱤᱫ ᱱᱚᱝᱠᱟᱱ ᱠᱟᱛᱷᱟ ᱞᱤᱧ ᱥᱚᱫᱚᱨ ᱟᱯᱮ ᱛᱟᱵᱚᱱᱟ, ᱡᱟᱦᱟᱸ ᱠᱚ ᱠᱟᱛᱷᱟ ᱠᱤ ᱫᱩᱥᱨᱟᱹ ᱦᱚᱲ ᱴᱷᱮᱱ ᱞᱟᱹᱭ ᱜᱮ ᱵᱟᱭ ᱜᱟᱱᱚᱜᱼᱟ᱾ ᱟᱨ ᱚᱱᱟ ᱠᱚ ᱠᱟᱛᱷᱟ ᱡᱩᱫᱤ ᱫᱩᱥᱨᱟᱹ ᱦᱚᱲ ᱴᱷᱮᱱ ᱵᱤᱱ ᱞᱟᱹᱭᱟ, ᱮᱱᱠᱷᱟᱱ ᱟᱹᱵᱤᱱᱟᱜ ᱢᱟᱹᱱ ᱥᱚᱱᱢᱟᱱ ᱟᱫᱚᱜᱼᱟ, ᱟᱹᱵᱤᱱᱟᱜ ᱟᱥᱟ ᱠᱟᱹᱢᱤ ᱵᱟᱝ ᱯᱩᱨᱩᱱᱚᱜᱼᱟ, ᱟᱹᱵᱤᱱ ᱡᱟᱦᱟᱸ ᱧᱟᱢ ᱨᱮᱱᱟᱜ ᱛᱟᱦᱮᱱᱟ, ᱚᱱᱟ ᱡᱤᱱᱤᱥ ᱦᱚᱸ ᱵᱟᱝ ᱵᱤᱱ ᱧᱟᱢ ᱫᱟᱲᱮᱭᱟᱜᱼᱟ᱾ ᱛᱚ ᱚᱱᱠᱟᱱ ᱪᱮᱫ ᱠᱚ ᱠᱟᱛᱷᱟ ᱢᱮᱱᱟᱜᱼᱟ ᱡᱤᱵᱚᱱ ᱨᱮ? ᱚᱱᱟ ᱠᱚ ᱠᱟᱛᱷᱟ ᱵᱟᱰᱟᱭ ᱞᱟᱹᱜᱤᱫ ᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱜᱟᱛᱮ ᱠᱚ, ᱫᱮᱞᱟ ᱵᱟᱝ ᱰᱮᱨᱤ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱠᱟᱛᱷᱟ ᱫᱚ ᱦᱩᱭᱩᱜ ᱠᱟᱱᱟ, ᱛᱤᱥ ᱨᱮᱦᱚᱸ ᱟᱹᱵᱤᱱᱟᱜ ᱫᱩᱨᱵᱚᱞᱚᱛᱟ ᱫᱩᱥᱨᱟᱹ ᱦᱚᱲ ᱴᱷᱮᱱ ᱟᱞᱚᱵᱤᱱ ᱥᱚᱫᱚᱨᱟ᱾ ᱚᱱᱟ ᱠᱚᱫᱚ ᱦᱩᱭᱩᱜ ᱠᱟᱱᱟ ᱚᱲᱟᱜ ᱨᱮ ᱟᱯᱟ ᱦᱚᱯᱚᱱᱟᱜ ᱱᱮᱭᱟᱣ ᱠᱷᱟᱹᱯᱟᱹᱨᱤᱭᱟᱹᱣ, ᱮᱨᱟ ᱯᱩᱨᱩᱥᱟᱜ ᱠᱟᱹᱲᱤ ᱠᱟᱹᱣᱪᱟᱹᱣ, ᱥᱮ ᱵᱚᱭᱦᱟ ᱢᱤᱥᱨᱟᱦᱟᱜ ᱨᱚᱯᱚᱲ ᱧᱟᱯᱟᱢ᱾ ᱱᱚᱣᱟ ᱠᱚ ᱠᱟᱛᱷᱟ ᱫᱚ ᱫᱩᱥᱨᱟᱹ ᱦᱚᱲ ᱴᱷᱮᱱ ᱞᱟᱹᱭ ᱫᱚ ᱮᱠᱟᱞ ᱵᱟᱭ ᱴᱷᱤᱠ ᱠᱟᱱᱟ᱾ ᱟᱨ ᱡᱩᱫᱤ ᱢᱤᱫ ᱦᱚᱲ ᱴᱷᱮᱱ ᱵᱤᱱ ᱞᱟᱹᱭᱮᱫ ᱜᱮᱭᱟ, ᱩᱱᱤ ᱦᱚᱲ ᱟᱹᱵᱤᱱ ᱱᱤᱡᱚᱨ ᱵᱤᱱ ᱵᱷᱟᱹᱵᱤ ᱠᱟᱫᱮᱭᱟ, ᱦᱚᱭᱛᱳ ᱩᱱᱤ ᱦᱚᱲ ᱟᱹᱵᱤᱱ ᱴᱷᱮᱱ ᱪᱮᱫ ᱪᱚ ᱱᱟᱦᱟᱜ ᱥᱟᱨᱛᱷᱚᱭ ᱧᱮᱞ ᱟᱠᱟᱫᱼᱟ, ᱚᱱᱟ ᱛᱮᱜᱮ ᱟᱹᱵᱤᱱ ᱥᱟᱞᱟᱜ ᱟᱹᱰᱤ ᱱᱤᱡᱚᱨ ᱟᱠᱟᱱᱟᱭ, ᱟᱹᱵᱤᱱ ᱥᱟᱞᱟᱜ ᱢᱤᱫᱴᱟᱝ ᱵᱤᱥᱣᱟᱥ ᱯᱟᱛᱨᱚᱭ ᱵᱮᱱᱟᱣ ᱟᱠᱟᱱᱟ, ᱟᱹᱵᱤᱱ ᱥᱟᱞᱟᱜ ᱥᱟᱹᱜᱟᱹᱭ ᱥᱚᱢᱯᱚᱨᱠᱚ ᱛᱟᱭ ᱥᱩᱨ ᱟᱠᱟᱱᱟ᱾ ᱛᱤᱱ ᱡᱚᱦᱚᱜ ᱚᱱᱟ ᱥᱟᱨᱛᱷᱚ ᱟᱹᱵᱤᱱ ᱴᱷᱮᱱ ᱠᱷᱚᱱ ᱵᱟᱭ ᱧᱟᱢᱟ, ᱩᱱᱤ ᱦᱚᱲ ᱢᱤᱫ ᱫᱤᱱ ᱦᱤᱞᱳᱜ ᱟᱹᱵᱤᱱ ᱴᱷᱮᱱ ᱠᱷᱚᱱᱮ ᱥᱟᱦᱟ ᱥᱟᱺᱜᱤᱧᱚᱜᱼᱟ᱾ ᱟᱨ ᱛᱤᱱ ᱡᱚᱦᱚᱜ ᱟᱹᱵᱤᱱ ᱴᱷᱮᱱ ᱠᱷᱚᱱᱮ ᱥᱟᱦᱟ ᱥᱟᱺᱜᱤᱧᱚᱜᱼᱟ, ᱩᱱᱤ ᱟᱹᱵᱤᱱ ᱴᱷᱮᱱ ᱠᱷᱚᱱ ᱡᱟᱦᱟᱸ ᱠᱟᱛᱷᱟ ᱟᱸᱡᱚᱢ ᱟᱠᱟᱱ, ᱚᱱᱟ ᱫᱚ ᱟᱡᱟᱜ ᱵᱚᱦᱚᱜ ᱦᱟᱛᱟᱝ ᱨᱮ ᱨᱮᱲᱮᱫ ᱠᱟᱛᱮ ᱤᱫᱤ ᱛᱚᱨᱟᱭᱟ᱾ ᱟᱨ ᱚᱱᱟ ᱠᱚ ᱠᱟᱛᱷᱟ ᱫᱚ ᱫᱩᱥᱨᱟᱹ ᱡᱟᱭᱜᱟ ᱨᱮ ᱵᱷᱚᱸᱰᱨᱟ ᱟᱹᱪᱩᱨᱟᱭ ᱡᱮ ᱱᱩᱠᱩ ᱚᱲᱟᱜ ᱦᱚᱲ ᱫᱮᱭᱟ ᱵᱟᱝ ᱠᱚ ᱵᱩᱜᱤᱭᱟ, ᱫᱤᱱ ᱜᱮᱠᱚ ᱱᱮᱭᱟᱣ ᱠᱷᱟᱹᱯᱟᱹᱨᱤᱭᱟᱹᱜᱼᱟ᱾ ᱮᱨᱟ ᱯᱩᱨᱩᱥ, ᱟᱯᱟ ᱦᱚᱯᱚᱱ ᱥᱮ ᱵᱚᱭᱦᱟ ᱢᱤᱥᱨᱟ, ᱛᱤᱥ ᱦᱚᱸ ᱠᱟᱛᱷᱟ ᱜᱮ ᱵᱟᱝ ᱜᱟᱯᱟᱱ ᱛᱟᱠᱚᱣᱟ᱾ ᱟᱯᱮ ᱯᱮ ᱛᱟᱦᱮᱱᱟ ᱢᱤᱫᱴᱮᱱ ᱡᱟᱭᱜᱟ ᱨᱮ, ᱟᱯᱮ ᱚᱲᱟᱜ ᱨᱮᱱᱟᱜ ᱠᱟᱛᱷᱟ ᱟᱸᱡᱚᱢᱚᱜᱼᱟ ᱟᱨ ᱫᱩᱥᱨᱟᱹ ᱡᱟᱭᱜᱟ ᱨᱮ᱾ ᱟᱹᱵᱤᱱ ᱡᱟᱦᱟᱸ ᱛᱤᱥ ᱚᱱᱟ ᱠᱚ ᱠᱟᱛᱷᱟ ᱵᱤᱱ ᱟᱸᱡᱚᱢ ᱛᱮᱫᱚ ᱟᱹᱵᱤᱱᱟᱜ ᱢᱟᱹᱱ ᱥᱚᱱᱢᱟᱱ ᱦᱟᱥᱟ ᱢᱟᱹᱴᱤ ᱨᱮ ᱯᱩᱴᱩ ᱯᱩᱴᱩ ᱪᱟᱵᱟ ᱠᱚᱜᱼᱟ᱾ ᱚᱱᱟ ᱠᱷᱟᱹᱛᱤᱨ ᱱᱤᱡᱚᱨᱟᱜ ᱫᱩᱨᱵᱚᱞᱚᱛᱟ ᱟᱨ ᱵᱟᱝ ᱱᱤᱡᱚᱨ ᱚᱲᱟᱜ ᱨᱮᱱᱟᱜ ᱡᱟᱦᱟᱸ ᱠᱤᱪᱷᱩ ᱠᱟᱛᱷᱟ ᱜᱩᱯᱛᱚ ᱫᱚᱦᱚᱭ ᱫᱚ ᱟᱹᱰᱤ ᱱᱤᱦᱟᱹᱛᱤ ᱞᱟᱹᱠᱛᱤ᱾ ᱟᱨ ᱫᱩᱥᱨᱟᱹ ᱠᱟᱛᱷᱟ ᱫᱚ ᱱᱚᱣᱟ ᱠᱟᱱᱟ, ᱛᱤᱥ ᱨᱮᱦᱚᱸ ᱫᱩᱠ ᱠᱚᱥᱴᱚ ᱨᱮ ᱢᱮᱱᱟᱭ ᱟᱠᱟᱫᱮ ᱦᱚᱲ ᱴᱳᱴᱳ ᱥᱟᱵ ᱛᱮ ᱟᱞᱚᱵᱤᱱ ᱨᱚᱲᱮᱭᱟ, ᱟᱨ ᱵᱟᱝᱠᱷᱟᱱ ᱱᱚᱝᱠᱟᱱ ᱠᱟᱛᱷᱟ ᱟᱞᱚᱵᱤᱱ ᱨᱚᱲᱟ, ᱱᱩᱭ ᱦᱚᱲ ᱫᱚ ᱵᱮᱥ ᱦᱚᱲᱮ ᱵᱟᱝ ᱠᱟᱱ ᱛᱟᱦᱮᱸᱫ, ᱱᱩᱭ ᱫᱚ ᱟᱡᱟᱜ ᱡᱤᱵᱚᱱ ᱠᱟᱲᱚ ᱨᱮ ᱛᱤᱱᱟᱹᱜ ᱪᱚ ᱦᱚᱲ ᱠᱚᱣᱟᱜ ᱮ ᱢᱟᱨᱪᱚᱨ ᱟᱠᱟᱱᱟ, ᱚᱱᱟᱛᱮ ᱛᱮᱦᱮᱧ ᱟᱡᱟᱜ ᱱᱚᱝᱠᱟᱱ ᱚᱵᱚᱥᱛᱟ ᱦᱩᱭ ᱟᱠᱟᱱ ᱛᱟᱭᱟ᱾ ᱱᱚᱝᱠᱟᱱ ᱠᱟᱛᱷᱟ ᱟᱞᱚᱵᱤᱱ ᱪᱚᱨᱪᱟᱭ ᱢᱟ᱾ ᱟᱨ ᱵᱟᱝᱠᱷᱟᱱ ᱟᱹᱵᱤᱱ ᱦᱚᱸ ᱦᱚᱲᱟᱜ ᱢᱚᱱᱮᱨᱮ ᱠᱷᱟᱨᱟᱯ ᱢᱮᱱᱛᱮ ᱜᱮᱵᱤᱱ ᱞᱮᱠᱷᱟᱜᱼᱟ᱾ ᱪᱮᱫᱟᱜ ᱥᱮ ᱠᱟᱛᱷᱟ ᱨᱮ ᱢᱮᱱᱟᱜᱼᱟ, ᱡᱟᱢᱨᱟᱸᱜᱟ ᱫᱟᱨᱮ ᱨᱮᱫᱚ ᱛᱤᱥ ᱨᱮᱦᱚᱸ ᱩᱞ ᱥᱮ ᱠᱷᱟᱱᱴᱟᱲ ᱫᱚ ᱵᱟᱭ ᱡᱚᱜᱼᱟ, ᱩᱱᱤ ᱫᱚ ᱡᱟᱢᱨᱟᱸᱜᱟ ᱜᱮ ᱡᱚᱜᱼᱟ᱾ ᱚᱱᱟᱛᱤᱧ ᱢᱮᱱᱟ, ᱢᱚᱪᱟᱛᱮ ᱱᱚᱝᱠᱟᱱ ᱠᱟᱛᱷᱟ ᱢᱮᱱ ᱵᱤᱱ, ᱡᱟᱦᱟᱸ ᱠᱟᱛᱷᱟ ᱦᱚᱲ ᱠᱚ ᱯᱟᱹᱛᱭᱟᱹᱣᱟᱜᱼᱟ, ᱦᱚᱲ ᱠᱚ ᱠᱩᱥᱤᱭᱟᱜᱼᱟ᱾ ᱟᱨ ᱱᱚᱝᱠᱟᱱ ᱠᱟᱹᱢᱤ ᱠᱟᱹᱢᱤ ᱵᱤᱱ ᱡᱟᱦᱟᱸ ᱧᱮᱞᱛᱮ ᱦᱚᱲ ᱠᱚ ᱥᱟᱨᱦᱟᱣ ᱵᱤᱱᱟ, ᱦᱚᱲ ᱠᱚ ᱯᱟᱹᱛᱭᱟᱹᱣ ᱟᱹᱵᱤᱱᱟ᱾ ᱟᱨᱮ ᱢᱟᱹᱱᱢᱤ, ᱡᱤᱵᱚᱱ ᱨᱮ ᱪᱮᱫ ᱢᱮᱱᱟᱜᱼᱟ? ᱛᱮᱦᱮᱧ ᱢᱮᱱᱟᱜ ᱵᱤᱱᱟ, ᱜᱟᱯᱟ ᱦᱤᱞᱳᱜ ᱵᱟᱝ ᱵᱤᱱ ᱛᱟᱦᱮᱱᱟ᱾ ᱢᱮᱱᱠᱷᱟᱱ ᱡᱟᱦᱟᱸ ᱵᱤᱱ ᱠᱚᱨᱢᱚ ᱠᱟᱜᱼᱟ, ᱚᱱᱟ ᱫᱚ ᱥᱩᱫᱟᱹᱭ ᱫᱤᱱ ᱵᱟᱧᱪᱟᱣ ᱠᱟᱛᱮ ᱛᱟᱦᱮᱱᱟ᱾ ᱟᱹᱵᱤᱱᱟᱜ ᱠᱚᱨᱢᱚ ᱚᱱᱩᱥᱟᱨ ᱱᱚᱣᱟ ᱫᱷᱟᱹᱨᱛᱤ ᱯᱩᱨᱤ ᱨᱮ ᱠᱚᱨᱢᱚ ᱨᱮᱱᱟᱜ ᱯᱷᱚᱞ ᱵᱤᱱ ᱧᱟᱢᱟ᱾ ᱟᱨ ᱡᱩᱫᱤ ᱵᱟᱹᱲᱤᱡ ᱵᱤᱱ ᱠᱚᱨᱢᱚ ᱟᱠᱟᱫ ᱜᱮᱭᱟ, ᱮᱱᱠᱷᱟᱱ ᱫᱩᱠ ᱟᱨ ᱠᱚᱥᱴᱚ ᱫᱚ ᱟᱹᱵᱤᱱ ᱦᱚᱸᱵᱤᱱ ᱧᱟᱢ ᱜᱮᱭᱟ᱾ ᱟᱨ ᱛᱮᱥᱟᱨ ᱠᱟᱛᱷᱟ ᱫᱚ ᱱᱚᱣᱟ ᱠᱟᱱᱟ, ᱛᱤᱥ ᱨᱮᱦᱚᱸ ᱟᱹᱵᱤᱱᱟᱜ ᱡᱤᱵᱚᱱ ᱨᱮᱱᱟᱜ ᱞᱚᱠᱠᱷᱚ ᱫᱩᱥᱨᱟᱹ ᱦᱚᱲ ᱴᱷᱮᱱ ᱟᱞᱚᱵᱤᱱ ᱞᱟᱹᱭᱟ᱾ ᱟᱨ ᱡᱩᱫᱤ ᱵᱤᱱ ᱞᱟᱹᱭ ᱠᱮᱫᱟ, ᱮᱱᱠᱷᱟᱱ ᱵᱟᱨᱭᱟ ᱡᱤᱱᱤᱥ ᱵᱤᱱ ᱦᱚᱨᱟᱣᱟ᱾ ᱢᱤᱫ ᱫᱚ ᱡᱟᱦᱟᱸ ᱛᱟᱦᱮᱸ ᱠᱟᱱᱟ ᱟᱹᱵᱤᱱᱟᱜ ᱡᱤᱵᱚᱱ ᱨᱮᱱᱟᱜ ᱞᱚᱠᱠᱷᱚ, ᱡᱟᱦᱟᱸᱭ ᱦᱚᱲᱮ ᱟᱸᱡᱚᱢ ᱟᱠᱟᱫᱟ, ᱩᱱᱤ ᱦᱚᱲ ᱪᱟᱞᱟᱜ ᱠᱟᱛᱮ ᱚᱱᱟ ᱛᱟᱹᱵᱤᱱ ᱫᱚᱭ ᱦᱟᱥᱚᱞᱟ᱾ ᱡᱮᱢᱚᱱ ᱟᱹᱵᱤᱱᱟᱜ ᱞᱚᱠᱠᱷᱚ ᱛᱟᱦᱮᱸ ᱠᱚᱜᱼᱟ, ᱱᱚᱣᱟ ᱪᱷᱚᱠ ᱨᱮ ᱢᱤᱫ ᱥᱟᱹᱲᱤ ᱫᱚᱠᱟᱱ ᱤᱧ ᱠᱷᱩᱞᱟᱹᱣᱟ᱾ ᱡᱟᱦᱟᱸᱭ ᱦᱚᱲᱮ ᱟᱸᱡᱚᱢ ᱟᱠᱟᱫᱟ, ᱩᱱᱤ ᱦᱚᱲ ᱢᱟᱲᱟᱝ ᱨᱮ ᱚᱱᱟᱭ ᱠᱚᱨᱟᱣᱟ, ᱮᱱᱠᱷᱟᱱ ᱟᱹᱵᱤᱱᱟᱜ ᱞᱚᱠᱠᱷᱚ ᱫᱚ ᱯᱩᱨᱟᱹ ᱪᱩᱠᱤᱜᱼᱟ᱾ ᱟᱨ ᱫᱩᱥᱨᱟᱹ ᱞᱮᱠᱟ ᱛᱮᱫᱚ ᱱᱚᱣᱟ ᱵᱤᱱ ᱦᱚᱨᱟᱣᱟ ᱡᱮ ᱡᱟᱦᱟᱸ ᱟᱹᱵᱤᱱ ᱵᱤᱱ ᱠᱟᱹᱢᱤᱭᱟ ᱢᱮᱱᱛᱮ ᱦᱚᱲ ᱠᱚ ᱵᱟᱰᱟᱭ ᱠᱟᱫᱟ, ᱛᱚ ᱵᱷᱟᱜᱽᱭᱚ ᱵᱚᱥᱚᱛᱚ ᱟᱹᱵᱤᱱᱟᱜ ᱪᱮᱫ ᱪᱚ ᱮᱴᱠᱮᱴᱚᱬᱮ ᱦᱩᱭᱮᱱ, ᱚᱱᱟ ᱡᱤᱱᱤᱥ ᱵᱟᱝ ᱵᱤᱱ ᱠᱚᱨᱟᱣ ᱫᱟᱲᱮᱭᱟᱫᱟ, ᱮᱱᱠᱷᱟᱱ ᱦᱚᱲ ᱠᱚ ᱨᱚᱲ ᱵᱤᱱᱟ, ᱦᱚᱲ ᱠᱚ ᱚᱯᱚᱢᱟᱱ ᱵᱤᱱᱟ᱾ ᱩᱠᱩᱨᱤᱡ ᱭᱟ ᱵᱟᱹᱵᱩ, ᱱᱚᱣᱟ ᱥᱮ ᱱᱟᱣᱟ ᱵᱤᱱ ᱠᱚᱨᱟᱣ ᱫᱟ ᱢᱮᱱᱛᱮ ᱱᱚᱰᱮ ᱟᱹᱵᱤᱱᱟᱜ ᱢᱟᱹᱱ ᱥᱚᱱᱢᱟᱱ ᱵᱟᱹᱱᱩᱜᱼᱟ᱾ ᱚᱱᱟᱛᱮ ᱱᱚᱣᱟ ᱯᱮᱭᱟ ᱠᱟᱛᱷᱟ ᱯᱩᱭᱞᱩ ᱛᱮ, ᱛᱤᱥ ᱨᱮᱦᱚᱸ ᱟᱹᱵᱤᱱᱟᱜ ᱫᱩᱨᱵᱚᱞᱚᱛᱟ ᱫᱩᱥᱨᱟᱹ ᱦᱚᱲ ᱴᱷᱮᱱ ᱟᱞᱚᱵᱤᱱ ᱞᱟᱹᱭᱟ᱾ ᱫᱚᱥᱟᱨ ᱠᱟᱛᱷᱟ, ᱫᱩᱠ ᱠᱚᱥᱴᱚ ᱨᱮ ᱢᱮᱱᱟᱭ ᱠᱟᱫᱮ ᱦᱚᱲ ᱛᱤᱥ ᱨᱮᱦᱚᱸ ᱴᱚᱴᱚᱥᱟᱜ ᱛᱮ ᱟᱞᱚᱵᱤᱱ ᱨᱚᱲᱮᱭᱟ ᱟᱨ ᱵᱟᱝ ᱫᱩᱠ ᱪᱮᱛᱟᱱ ᱨᱮ ᱫᱩᱠ ᱟᱞᱚᱵᱤᱱ ᱮᱢᱟᱭᱟ᱾ ᱟᱨ ᱛᱮᱥᱟᱨ ᱠᱟᱛᱷᱟ, ᱛᱤᱥ ᱨᱮᱦᱚᱸ ᱟᱹᱵᱤᱱᱟᱜ ᱡᱤᱵᱚᱱ ᱨᱮᱱᱟᱜ ᱞᱚᱠᱠᱷᱚ ᱫᱩᱥᱨᱟᱹ ᱦᱚᱲ ᱴᱷᱮᱱ ᱟᱞᱚᱵᱤᱱ ᱥᱚᱫᱚᱨᱟ, ᱟᱨ ᱵᱟᱝᱠᱷᱟᱱ ᱟᱹᱵᱤᱱᱟᱜ ᱥᱩᱠ ᱥᱟᱱᱛᱤ ᱡᱤᱵᱚᱱ ᱨᱮ ᱢᱮᱫ ᱫᱟᱜ ᱡᱚᱨᱚᱜᱼᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱱᱤᱢᱟᱹᱭ ᱛᱟᱨᱟᱥ ᱢᱳᱴᱤᱵᱷᱮᱥᱚᱱ ᱨᱮᱱᱟᱜ ᱟᱹᱠᱤᱞ ᱛᱟᱨᱟᱥ ᱟᱯᱮ ᱠᱚᱣᱟᱜ ᱡᱤᱵᱚᱱ ᱨᱮ ᱠᱤᱪᱷᱩ ᱯᱚᱨᱤᱵᱚᱨᱛᱚᱱᱮ ᱟᱹᱜᱩᱭᱟ ᱢᱮᱱᱛᱮ ᱤᱧᱟᱹᱜ ᱟᱥᱟ᱾ ᱟᱨ ᱟᱥᱟᱭᱟᱹᱧ ᱱᱚᱣᱟ ᱵᱷᱤᱰᱤᱭᱳ ᱞᱟᱭᱤᱠ ᱟᱯᱮ, ᱥᱮᱭᱟᱨ ᱟᱯᱮ, ᱟᱨ ᱡᱟᱦᱟᱸᱭ ᱠᱚ ᱯᱩᱭᱞᱩ ᱛᱮ ᱪᱮᱱᱮᱞ ᱯᱮ ᱵᱷᱤᱡᱤᱴ ᱟᱠᱟᱫᱼᱟ, ᱮᱱᱠᱷᱟᱱ ᱱᱚᱣᱟ ᱪᱮᱱᱮᱞ ᱱᱤᱦᱟᱹᱛᱤ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾